ᱛᱚᱵᱮ ᱚᱱᱟ ᱚᱞ ᱠᱚ ᱢᱚᱡᱽ ᱜᱮ ᱢᱟᱱᱮ ᱵᱮᱠ᱾ ᱫᱩᱞᱟᱹᱲᱤᱭᱟᱹ ᱵᱚᱭᱦᱟ ᱠᱚ, ᱦᱚᱸ, ᱱᱤᱭᱟᱹ ᱚᱠᱛᱮ ᱨᱮ ᱦᱚᱸ ᱢᱮᱨᱚᱢ ᱠᱚᱯᱮ ᱧᱮᱞᱮᱫ ᱠᱚ ᱛᱟᱵᱚᱱ, ᱥᱟᱹᱨᱤᱜᱮ ᱦᱚᱲ ᱠᱚᱦᱚᱸ ᱱᱚᱝᱠᱟ ᱜᱮ ᱟᱹᱰᱤ ᱟᱸᱴ ᱨᱮᱭᱟᱲᱮᱫ ᱠᱚᱣᱟ, ᱟᱨ ᱱᱩᱠᱩ ᱢᱮᱨᱚᱢ ᱠᱚ ᱥᱮ ᱰᱟᱹᱝᱨᱤ ᱠᱚᱦᱚᱸ ᱱᱚᱝᱠᱟ ᱜᱮ ᱨᱮᱭᱟᱲᱮᱫ ᱠᱚᱣᱟ᱾ ᱚᱱᱟ ᱠᱷᱟᱹᱛᱤᱨ ᱛᱮ ᱱᱩᱠᱩ ᱢᱮᱨᱚᱢ ᱠᱚ ᱞᱟᱹᱜᱤᱫ ᱡᱮᱠᱮᱴ, ᱥᱩᱭᱮᱴᱟᱨ ᱥᱟᱱᱟᱢ ᱞᱮᱠᱟᱱᱟᱜ ᱜᱮ ᱵᱮᱵᱚᱥᱛᱷᱟ ᱦᱩᱭ ᱠᱟᱱᱟ᱾ ᱱᱤᱛᱚᱜ ᱦᱚᱸᱜᱼᱚᱭ ᱩᱱᱠᱩ ᱠᱚ ᱡᱮᱠᱮᱴ ᱠᱚ, ᱥᱟᱨᱴ ᱠᱚ, ᱜᱮᱧᱡᱤ ᱠᱚ ᱦᱚᱨᱚᱜ ᱟᱠᱟᱫ ᱠᱚᱣᱟ, ᱟᱭᱢᱟ ᱞᱮᱠᱟᱱᱟᱜ ᱜᱮᱧᱡᱤ ᱠᱟᱞᱟᱨ ᱠᱚ ᱧᱮᱞᱚᱜ ᱠᱟᱱᱟ᱾ ᱱᱤᱭᱟᱹ ᱞᱟᱦᱟᱨᱮ ᱟᱨᱦᱚᱸ ᱮᱴᱟᱜ ᱠᱚ ᱟᱛᱳ ᱨᱮ ᱟᱨᱦᱚᱸ ᱟᱹᱰᱤ ᱜᱟᱱ ᱜᱮ ᱢᱮᱱᱟᱜ ᱠᱚᱣᱟ, ᱱᱚᱝᱠᱟ ᱠᱚ ᱦᱚᱨᱚᱜ ᱵᱟᱲᱟ ᱟᱠᱟᱫ ᱠᱚᱣᱟ᱾ ᱥᱟᱹᱨᱤᱜᱮ ᱱᱚᱣᱟ ᱠᱚ ᱦᱚᱨᱚᱜ ᱠᱟᱛᱮ ᱜᱮ ᱟᱹᱰᱤ ᱱᱟᱯᱟᱭ ᱠᱚ ᱛᱟᱦᱮᱱ ᱠᱟᱱᱟ ᱠᱚ᱾ ᱟᱨ ᱚᱱᱟ ᱥᱚᱸᱜᱮ ᱛᱮ ᱟᱵᱚ ᱵᱚ ᱵᱟᱰᱟᱭᱟ ᱡᱮ ᱢᱮᱨᱚᱢ ᱫᱚ ᱜᱷᱟᱥ ᱠᱚ ᱥᱮ ᱡᱟᱦᱟᱱ ᱫᱟᱨᱮ ᱥᱟᱠᱟᱢ ᱠᱚ ᱮᱢᱟᱱ ᱛᱮᱭᱟᱜ ᱠᱚ ᱡᱚᱢᱟ᱾ ᱦᱳᱭᱛᱳ ᱵᱟᱯᱮ ᱵᱟᱰᱟᱭᱟ ᱱᱚᱝᱠᱟ ᱡᱮ ᱱᱩᱠᱩ ᱫᱚ ᱢᱮᱨᱚᱢ ᱫᱚ ᱵᱩᱥᱩᱵ ᱦᱚᱸᱠᱚ ᱡᱚᱢ ᱜᱮᱭᱟ ᱠᱚ᱾ ᱟᱫᱚ ᱱᱩᱠᱩ ᱢᱮᱨᱚᱢ ᱱᱚᱝᱠᱟ ᱠᱚ ᱦᱮᱣᱟᱣ ᱠᱟᱱᱟ ᱡᱮ ᱱᱩᱠᱩ ᱵᱩᱥᱩᱵ ᱦᱚᱸᱠᱚ ᱡᱚᱢᱮᱜᱼᱟ ᱠᱚ᱾ ᱟᱨ ᱦᱚᱸᱜᱼᱚᱭ ᱚᱠᱚᱭ ᱢᱮᱨᱚᱢ ᱨᱮᱱ ᱢᱟᱹᱞᱤᱠ ᱠᱟᱱᱟᱭ ᱱᱩᱭ ᱫᱚ, ᱩᱱᱤ ᱦᱚᱸ ᱦᱚᱸᱜᱼᱚᱭ ᱧᱮᱞ ᱢᱮ ᱛᱤᱱᱟᱹᱜ ᱱᱟᱯᱟᱭ ᱛᱮ ᱵᱩᱥᱩᱵ ᱮ ᱮᱢᱟᱣᱟᱠᱚ ᱠᱟᱱᱟ᱾ ᱛᱚ ᱚᱱᱟ ᱦᱚᱸᱜᱼᱚᱭ ᱵᱩᱥᱩᱵ ᱩᱱᱠᱩ ᱦᱚᱸᱠᱚ ᱡᱚᱢᱟᱜ ᱠᱟᱱᱟ᱾ ᱟᱨ ᱟᱹᱰᱤ ᱠᱚ ᱠᱩᱥᱤ ᱠᱚ ᱟᱹᱭᱠᱟᱹᱣᱟ ᱨᱚᱦᱚᱲ ᱨᱚᱦᱚᱲ ᱵᱩᱥᱩᱵ ᱠᱚ ᱡᱚᱢᱟ᱾ ᱱᱤᱭᱟᱹ ᱥᱚᱢᱚᱭ ᱨᱮ ᱡᱩᱫᱤ ᱩᱱᱠᱩ ᱜᱷᱟᱥ ᱠᱚᱠᱚ ᱡᱚᱢᱟᱠᱚ, ᱛᱚ ᱨᱮᱭᱟᱲ ᱛᱮ ᱟᱨᱦᱚᱸ ᱠᱷᱩᱜ ᱢᱟᱸᱫᱟ ᱠᱚ ᱧᱟᱢ ᱠᱚᱣᱟ, ᱮᱢᱟᱱ ᱛᱮ ᱨᱩᱣᱟᱹ ᱦᱟᱹᱥᱩ ᱦᱚᱸ ᱦᱩᱭ ᱫᱟᱲᱮᱭᱟᱜᱼᱟ᱾ ᱟᱨ ᱚᱱᱟ ᱡᱟᱹᱥᱛᱤ ᱨᱮᱭᱟᱲ ᱧᱟᱢ ᱞᱮᱠᱚ ᱠᱷᱟᱱ ᱠᱳᱨᱳᱱᱟ ᱦᱚᱸ ᱦᱮᱡ ᱫᱟᱲᱮᱭᱟᱜᱼᱟ᱾ ᱚᱱᱟ ᱠᱷᱟᱹᱛᱤᱨ ᱛᱮ ᱱᱩᱠᱩ ᱪᱤᱱᱛᱟᱹ ᱵᱷᱟᱵᱽᱱᱟ ᱠᱟᱛᱮ ᱚᱱᱟ ᱜᱷᱟᱥ ᱵᱟᱠᱚ ᱡᱚᱢᱮᱫᱼᱟ ᱠᱚ᱾ ᱚᱱᱟ ᱛᱮᱜᱮ ᱱᱩᱭ ᱫᱚ ᱟᱨ ᱢᱮᱨᱚᱢ ᱢᱟᱹᱞᱤᱠ ᱦᱚᱸ ᱩᱱᱤ ᱚᱱᱟ ᱪᱤᱱᱛᱟᱹ ᱵᱷᱟᱵᱽᱱᱟ ᱠᱟᱛᱮ ᱜᱮ ᱩᱱᱤ ᱫᱚ ᱡᱮᱱᱚ ᱨᱮᱭᱟᱲ ᱟᱞᱚ ᱧᱟᱢ ᱠᱚ ᱥᱮ ᱨᱮᱭᱟᱲ ᱟᱞᱚ ᱥᱟᱵ ᱠᱚ ᱠᱷᱟᱹᱛᱤᱨ ᱛᱮ ᱱᱚᱜᱼᱚᱭ ᱵᱩᱥᱩᱵ ᱮᱢᱟ ᱠᱚ ᱠᱟᱱᱟ᱾ ᱟᱨ ᱵᱩᱥᱩᱵ ᱠᱚ ᱡᱚᱢᱮᱫᱼᱟ ᱠᱚ᱾ ᱟᱨ ᱱᱚᱣᱟ ᱥᱚᱸᱜᱮ ᱛᱮ ᱠᱷᱟᱹᱞᱤ ᱮᱠᱷᱮᱱ ᱵᱩᱥᱩᱵ ᱢᱚᱛᱚ ᱫᱚ ᱵᱟᱝ, ᱱᱚᱣᱟ ᱥᱚᱸᱜᱮ ᱛᱮ ᱜᱩᱦᱩᱢ ᱦᱚᱞᱚᱝ ᱢᱮᱱᱟᱜᱼᱟ ᱥᱮ ᱟᱴᱟ ᱢᱮᱱᱟᱜᱼᱟ, ᱚᱠᱟ ᱠᱚ ᱢᱮᱛᱟᱜ ᱠᱟᱱᱟ, ᱚᱱᱟ ᱢᱤᱠᱥ ᱠᱟᱛᱮ ᱮᱢᱟ ᱠᱚ ᱠᱟᱱᱟ᱾ ᱟᱨ ᱚᱱᱟ ᱥᱚᱸᱜᱮ ᱛᱮ ᱟᱨᱦᱚᱸ ᱛᱷᱚᱲᱟ ᱜᱟᱱ ᱫᱟᱜ ᱞᱚᱞᱚ ᱠᱟᱛᱮ, ᱛᱷᱚᱲᱟ ᱜᱟᱱ ᱠᱚ ᱢᱟᱠᱷᱟᱣ ᱠᱟᱛᱮ ᱠᱚ ᱮᱢᱟ ᱠᱚ ᱠᱟᱱᱟ᱾ ᱛᱚ ᱟᱹᱰᱤ ᱱᱟᱯᱟᱭ ᱜᱮ ᱚᱱᱟ ᱠᱚ ᱩᱱᱠᱩ ᱫᱚᱠᱚ ᱡᱚᱢᱮᱫᱼᱟ ᱠᱚ᱾ ᱛᱮᱦᱮᱧᱟᱜ ᱫᱚ ᱵᱚᱭᱦᱟ ᱠᱚ ᱱᱤᱝᱠᱟ ᱜᱮᱯᱮ ᱧᱮᱞ ᱠᱮᱜᱼᱟ᱾ ᱟᱯᱮ ᱦᱚᱸ ᱨᱮᱭᱟᱲ ᱨᱟᱵᱟᱝ ᱨᱮ ᱟᱹᱰᱤ ᱱᱟᱯᱟᱭ ᱛᱮᱯᱮ ᱫᱚᱦᱚ ᱠᱚ ᱛᱟᱵᱚᱱᱟ ᱟᱨ ᱟᱯᱮ ᱦᱚᱸ ᱟᱹᱰᱤ ᱱᱟᱯᱟᱭ ᱛᱮᱯᱮ ᱛᱟᱦᱮᱱ ᱛᱟᱵᱚᱱᱟ᱾ ᱛᱮᱦᱮᱧᱟᱜ ᱫᱚ ᱱᱚᱰᱮ ᱜᱮ ᱢᱩᱪᱟᱹᱫ ᱮᱱ ᱛᱟᱵᱚᱱᱟ ᱛᱮᱦᱮᱧᱟᱜ ᱵᱷᱤᱰᱤᱭᱳ ᱫᱚ᱾